ᱡᱚᱦᱟᱨ ᱜᱮ ᱡᱚᱛᱚ ᱠᱚ᱾ ᱱᱚᱜᱼᱚᱭ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱ, ᱱᱚᱣᱟ ᱫᱚ ᱱᱟᱣᱟ ᱯᱨᱳᱢᱳ ᱵᱷᱤᱰᱤᱭᱳ ᱠᱟᱱᱟ᱾ ᱛᱤᱦᱤᱧᱟᱜ ᱵᱷᱤᱰᱤᱭᱳ ᱨᱮᱫᱚ ᱱᱚᱝᱠᱟᱱᱟᱜ ᱜᱮ ᱵᱟᱨᱭᱟ ᱯᱨᱳᱢᱳ ᱵᱷᱤᱰᱤᱭᱳ ᱨᱮᱱᱟᱜ ᱟᱯᱰᱮᱴ ᱤᱧ ᱵᱟᱲᱟᱭ ᱦᱚᱪᱚ ᱵᱚᱱᱟ᱾ ᱚᱱᱟ ᱞᱟᱹᱜᱤᱫ ᱛᱮ ᱱᱚᱣᱟ ᱵᱷᱤᱰᱤᱭᱳ ᱫᱚ ᱮᱦᱚᱵ ᱠᱷᱚᱡ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱟᱨ ᱱᱚᱣᱟ ᱪᱮᱱᱮᱞ ᱡᱩᱫᱤ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱ ᱠᱷᱟᱡ, ᱥᱟᱵᱥᱠᱨᱟᱭᱤᱵ ᱛᱟᱵᱚᱱ ᱯᱮ, ᱚᱱᱠᱟ ᱜᱮ ᱱᱟᱣᱟ ᱱᱟᱣᱟ ᱯᱨᱳᱢᱳ ᱵᱷᱤᱰᱤᱭᱳ ᱨᱮᱱᱟᱜ ᱟᱯᱰᱮᱴ ᱵᱟᱲᱟᱭ ᱞᱟᱹᱜᱤᱫ ᱛᱮ᱾ ᱪᱚᱞᱚ ᱛᱟᱦᱞᱮ ᱯᱟᱹᱦᱤᱞ ᱯᱨᱳᱢᱳ ᱵᱷᱤᱰᱤᱭᱳ ᱨᱮᱱᱟᱜ ᱠᱟᱹᱴᱤᱡ ᱢᱟᱪᱷᱟ ᱵᱷᱤᱰᱤᱭᱳ ᱠᱞᱤᱯ ᱤᱧ ᱧᱮᱞ ᱦᱚᱪᱚ ᱞᱮᱵᱚᱱ ᱜᱮ᱾ ᱱᱚᱣᱟ ᱯᱨᱳᱢᱳ ᱵᱷᱤᱰᱤᱭᱳ ᱨᱮᱱᱟᱜ ᱧᱩᱛᱩᱢ ᱫᱚ ᱟᱞᱩ ᱡᱩᱨᱤᱢ ᱫᱟᱞᱮᱧ᱾ ᱱᱚᱣᱟ ᱮᱞᱵᱟᱢ ᱨᱮ ᱠᱟᱥᱴ ᱨᱮᱫᱚ ᱠᱚ ᱠᱟᱹᱢᱤ ᱟᱠᱟᱫᱟ ᱢᱤᱞᱚᱱ, ᱥᱩᱵᱨᱚᱛᱚ ᱟᱨ ᱥᱚᱧᱪᱤᱛᱟ᱾ ᱱᱚᱣᱟ ᱨᱮᱱᱟᱜ ᱞᱤᱨᱤᱠᱥ ᱫᱚᱭ ᱚᱞ ᱠᱟᱫᱟ ᱦᱚᱯᱱᱟ ᱵᱟᱥᱠᱮ᱾ ᱥᱮᱨᱮᱧ ᱟᱠᱟᱫᱟ ᱠᱤᱱ ᱥᱴᱮᱯᱷᱟᱱ ᱴᱩᱰᱩ ᱟᱨ ᱵᱚᱵᱤᱛᱟ ᱢᱩᱨᱢᱩ᱾ ᱢᱤᱭᱩᱡᱤᱠ ᱫᱚᱠᱤᱱ ᱮᱢ ᱠᱟᱫᱟ ᱥᱴᱮᱯᱷᱟᱱ ᱴᱩᱰᱩ ᱟᱨ ᱯᱚᱨᱤᱛᱳᱥ ᱢᱩᱨᱢᱩ᱾ ᱯᱨᱚᱰᱭᱩᱥᱟᱨ ᱟᱨ ᱥᱠᱨᱤᱯᱴ ᱨᱟᱭᱴᱟᱨ ᱞᱮᱠᱟ ᱛᱮᱫᱚᱭ ᱠᱟᱹᱢᱤ ᱟᱠᱟᱫᱟ ᱦᱚᱯᱱᱟ ᱵᱟᱥᱠᱮ᱾ ᱰᱟᱭᱨᱮᱠᱴᱚᱨ ᱟᱨ ᱠᱮᱢᱮᱨᱟᱢᱮᱱ ᱞᱮᱠᱟ ᱛᱮᱫᱚᱭ ᱠᱟᱹᱢᱤ ᱟᱠᱟᱫᱟ ᱥᱩᱵᱨᱚᱛᱚ ᱥᱚᱨᱮᱱ᱾ ᱮᱰᱤᱴ ᱟᱨ ᱥᱤᱥᱤ ᱨᱮᱫᱚ ᱠᱩᱠᱢᱩ ᱥᱴᱩᱰᱤᱭᱳ᱾ ᱫᱤᱥᱟᱹ ᱫᱚᱦᱚ ᱠᱟᱛᱟ ᱵᱚᱱᱟ ᱯᱮ, ᱱᱚᱣᱟ ᱨᱮᱱᱟᱜ ᱯᱷᱩᱞ ᱵᱷᱤᱰᱤᱭᱳ ᱫᱚ ᱨᱤᱞᱤᱡᱚᱜᱼᱟ ᱯᱟᱱᱤᱨ ᱯᱤᱭᱳ ᱚᱯᱷᱤᱥᱤᱭᱟᱞ ᱤᱭᱩᱴᱤᱭᱩᱵ ᱪᱮᱱᱮᱞ ᱨᱮ᱾ ᱱᱚᱣᱟ ᱪᱮᱱᱮᱞ ᱨᱮᱱᱟᱜ ᱞᱤᱝᱠ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮ ᱢᱮᱱᱟᱜ ᱠᱟᱫᱟ, ᱚᱸᱰᱮ ᱠᱷᱚᱡ ᱥᱟᱵᱥᱠᱨᱟᱭᱤᱵ ᱠᱟᱜ ᱯᱮ ᱱᱚᱣᱟ ᱨᱮᱱᱟᱜ ᱯᱷᱩᱞ ᱵᱷᱤᱰᱤᱭᱳ ᱡᱚᱛᱚ ᱠᱷᱚᱱᱟᱜ ᱞᱟᱦᱟ ᱨᱮ ᱧᱟᱢ ᱞᱟᱹᱜᱤᱫ ᱛᱮ᱾ ᱫᱚᱥᱟᱨ ᱯᱨᱳᱢᱳ ᱵᱷᱤᱰᱤᱭᱳ ᱨᱮᱱᱟᱜ ᱠᱟᱹᱴᱤᱡ ᱢᱟᱪᱷᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱱᱚᱣᱟ ᱮᱞᱵᱟᱢ ᱨᱮᱱᱟᱜ ᱧᱩᱛᱩᱢ ᱫᱚ ᱫᱩᱢᱠᱟ ᱛᱮᱧᱟᱝ 4᱾ ᱱᱚᱣᱟ ᱮᱞᱵᱟᱢ ᱨᱮ ᱠᱟᱥᱴ ᱨᱮᱫᱚ ᱠᱤᱱ ᱠᱟᱹᱢᱤ ᱟᱠᱟᱫᱟ ᱢᱩᱠᱮᱥ ᱦᱟᱸᱥᱫᱟ ᱟᱨ ᱰᱤᱭᱟᱨ ᱟᱱᱤᱛᱟ᱾ ᱱᱚᱣᱟ ᱨᱮᱱᱟᱜ ᱞᱤᱨᱤᱠᱥ ᱫᱚᱭ ᱚᱞ ᱠᱟᱫᱟ ᱢᱩᱠᱮᱥ ᱦᱟᱸᱥᱫᱟ᱾ ᱥᱮᱨᱮᱧ ᱟᱠᱟᱫᱟ ᱠᱤᱱ ᱴᱤᱱᱟ ᱦᱮᱢᱵᱨᱚᱢ ᱟᱨ ᱵᱤᱨᱮᱱ ᱢᱟᱨᱟᱱᱰᱤ᱾ ᱱᱚᱣᱟ ᱨᱮᱱᱟᱜ ᱢᱤᱭᱩᱡᱤᱠ ᱫᱚᱠᱚ ᱵᱮᱱᱟᱣ ᱟᱠᱟᱫᱟ ᱥᱚᱱᱛᱳᱥ ᱥᱴᱩᱰᱤᱭᱳ ᱫᱩᱢᱠᱟ ᱨᱮ᱾ ᱰᱟᱭᱨᱮᱠᱴᱚᱨ ᱞᱮᱠᱟ ᱛᱮᱫᱚᱭ ᱠᱟᱹᱢᱤ ᱟᱠᱟᱫᱟ ᱡᱮᱠ ᱡᱚᱭᱥᱤᱝ ᱴᱩᱰᱩ᱾ ᱯᱨᱚᱰᱭᱩᱥᱟᱨ ᱞᱮᱠᱟ ᱛᱮᱦᱚᱸ ᱡᱮᱠ ᱡᱚᱭᱥᱤᱝ ᱴᱩᱰᱩ᱾ ᱠᱮᱢᱮᱨᱟᱢᱮᱱ ᱞᱮᱠᱟ ᱛᱮᱫᱚᱭ ᱠᱟᱹᱢᱤ ᱟᱠᱟᱫᱟ ᱰᱤᱳ ᱢᱩᱠᱮᱥ᱾ ᱮᱰᱤᱴᱟᱨ ᱞᱮᱠᱟ ᱛᱮᱦᱚᱸ ᱰᱤᱳ ᱢᱩᱠᱮᱥ᱾ ᱱᱚᱣᱟ ᱨᱮᱱᱟᱜ ᱯᱨᱳᱢᱳ ᱵᱷᱤᱰᱤᱭᱳ ᱫᱚ ᱢᱩᱠᱮᱥ ᱦᱟᱸᱥᱫᱟ ᱚᱯᱷᱤᱥᱤᱭᱟᱞ ᱤᱭᱩᱴᱤᱭᱩᱵ ᱪᱮᱱᱮᱞ ᱪᱮᱱᱮᱞ ᱨᱮ ᱨᱤᱞᱤᱡᱽ ᱟᱠᱟᱱᱟ᱾ ᱱᱚᱣᱟ ᱨᱮᱱᱟᱜ ᱯᱷᱩᱞ ᱵᱷᱤᱰᱤᱭᱳ ᱦᱚᱸ ᱢᱩᱠᱮᱥ ᱦᱟᱸᱥᱫᱟ ᱚᱯᱷᱤᱥᱤᱭᱟᱞ ᱤᱭᱩᱴᱤᱭᱩᱵ ᱪᱮᱱᱮᱞ ᱨᱮᱜᱮ ᱨᱤᱞᱤᱡᱚᱜᱼᱟ᱾ ᱱᱚᱣᱟ ᱪᱮᱱᱮᱞ ᱨᱮᱱᱟᱜ ᱞᱤᱝᱠ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮᱧ ᱞᱟᱜᱟᱣ ᱠᱟᱜ ᱠᱟᱱᱟ, ᱚᱸᱰᱮ ᱠᱷᱚᱡ ᱥᱟᱵᱥᱠᱨᱟᱭᱤᱵ ᱠᱟᱜ ᱯᱮ ᱱᱚᱣᱟ ᱨᱮᱱᱟᱜ ᱯᱷᱩᱞ ᱵᱷᱤᱰᱤᱭᱳ ᱡᱚᱛᱚ ᱠᱷᱚᱡ ᱞᱟᱦᱟ ᱨᱮ ᱧᱟᱢ ᱞᱟᱹᱜᱤᱫ ᱛᱮ᱾ ᱟᱨ ᱚᱱᱟ ᱥᱟᱶ ᱥᱟᱶᱛᱮ ᱟᱵᱚᱣᱟᱜ ᱱᱚᱣᱟ ᱥᱳᱱᱟ ᱵᱟᱹᱵᱩ ᱤᱭᱩᱴᱤᱭᱩᱵ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱱᱚᱝᱠᱟ ᱜᱮ ᱱᱟᱣᱟ ᱱᱟᱣᱟ ᱥᱟᱱᱛᱟᱞᱤ ᱮᱞᱵᱟᱢ ᱵᱷᱤᱰᱤᱭᱳ ᱨᱮᱱᱟᱜ ᱟᱯᱰᱮᱴ ᱵᱟᱲᱟᱭ ᱞᱟᱹᱜᱤᱫ ᱛᱮ᱾ ᱱᱚᱣᱟ ᱠᱟᱹᱴᱤᱡ ᱢᱟᱪᱷᱟ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱ ᱠᱷᱟᱡ, ᱵᱷᱤᱰᱤᱭᱳ ᱞᱟᱭᱤᱠ, ᱥᱮᱭᱟᱨ ᱟᱨ ᱪᱮᱱᱮᱞ ᱥᱟᱵᱥᱠᱨᱟᱭᱤᱵ ᱠᱟᱛᱮ ᱱᱚᱣᱟ ᱪᱮᱱᱮᱞ ᱥᱟᱝ ᱡᱚᱲᱟᱣ ᱛᱟᱦᱮᱱ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱡᱚᱛᱚ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾